ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱯᱟᱲ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱱᱚᱰᱮ ᱛᱮᱦᱮᱧ ᱵᱚᱱ ᱧᱮᱞᱟ ᱡᱮ HS ᱯᱚᱨᱤᱠᱠᱷᱟ, ᱡᱟᱦᱟᱸ ᱫᱚ ᱟᱯᱮ ᱟᱹᱰᱤ ᱦᱚᱲ ᱯᱮ ᱠᱩᱠᱞᱤ ᱯᱮ ᱫᱚᱦᱚ ᱟᱠᱟᱫᱟ ᱡᱮ HS ᱵᱟᱠᱷᱨᱟᱛᱮ ᱢᱤᱫᱴᱟᱝ ᱥᱟᱡᱮᱥᱮᱱ, ᱦᱮᱸ ᱥᱮ, HS ᱵᱟᱠᱷᱨᱟᱛᱮ ᱥᱟᱡᱮᱥᱮᱱ ᱢᱤᱫᱴᱟᱝ ᱠᱚᱨᱟᱣ ᱦᱩᱭᱩᱜᱼᱟ, ᱠᱚᱨᱟᱣ ᱨᱮᱱᱟᱜ ᱠᱟᱛᱷᱟ ᱛᱟᱦᱮᱸ ᱫᱚ, ᱚᱱᱟᱛᱮ ᱥᱟᱡᱮᱥᱮᱱ ᱠᱚᱨᱟᱣ ᱦᱩᱭ ᱠᱟᱱᱟ, ᱡᱟᱦᱟᱸ ᱫᱚ 4 ᱱᱟᱢᱵᱟᱨ ᱨᱮ ᱛᱟᱦᱮᱱᱟ ᱡᱮ ᱡᱟᱦᱟᱸ ᱜᱮ ᱵᱟᱨᱭᱟ ᱠᱩᱠᱞᱤ ᱨᱮᱭᱟᱜ ᱛᱮᱞᱟ ᱚᱞ ᱢᱮ᱾ ᱛᱮᱦᱮᱧ ᱡᱟᱦᱟᱸ ᱥᱟᱡᱮᱥᱚᱱ ᱵᱮᱱᱟᱣ ᱦᱩᱭ ᱠᱟᱱᱟ, ᱚᱱᱟ ᱫᱚ ᱚᱱᱚᱬᱦᱮ ᱯᱟᱦᱴᱟ ᱠᱷᱚᱱᱟᱜ, ᱡᱮ ᱚᱱᱚᱬᱦᱮ ᱠᱷᱚᱱᱟᱜ ᱡᱮ ᱡᱟᱦᱟᱸ ᱠᱚᱛᱚᱠ ᱜᱩᱞᱳ ᱠᱩᱠᱞᱤ ᱢᱮᱱᱟᱜ ᱟᱠᱟᱫᱟ, ᱚᱱᱟ ᱠᱩᱠᱞᱤ ᱠᱚ ᱢᱚᱫᱽᱫᱷᱮ ᱨᱮᱜᱮ ᱥᱟᱡᱮᱥᱚᱱ ᱢᱮᱱᱟᱜ ᱟᱠᱟᱫᱟ᱾ ᱱᱚᱣᱟ ᱥᱟᱡᱮᱥᱚᱱ ᱯᱮ ᱯᱟᱲᱦᱟᱣ ᱞᱮᱠᱷᱟᱱ ᱜᱮ, ᱟᱥᱚᱜ ᱠᱟᱹᱱᱟᱹᱧ ᱡᱮ ᱱᱚᱣᱟ ᱠᱚ ᱠᱷᱚᱱ ᱜᱮ ᱠᱩᱠᱞᱤ ᱯᱮ ᱱᱟᱜ ᱛᱮᱞᱟ, ᱠᱩᱠᱞᱤ ᱠᱚᱫᱚ ᱯᱮ ᱧᱟᱢᱟ ᱵᱤᱱᱤᱰ ᱨᱮ᱾ ᱡᱟᱭᱦᱳᱠ, ᱱᱚᱰᱮ ᱡᱟᱦᱟᱸ ᱢᱮᱱᱟᱜ ᱟᱠᱟᱫᱟ, ᱯᱳᱭᱞᱳ ᱠᱩᱠᱞᱤ ᱢᱮᱱᱟᱜ ᱟᱠᱟᱫᱟ ᱡᱮ ᱦᱚᱦᱚᱭ ᱢᱮ, ᱦᱤᱡᱩᱜ ᱯᱮ, ᱦᱮᱸ ᱚᱨᱮ ᱫᱮ ᱫᱮᱞᱟ᱾ ᱚᱠᱚᱭ ᱦᱚᱦᱚᱭᱟ, ᱛᱤᱱ ᱡᱚᱠᱷᱚᱱ ᱨᱮᱭᱟᱜ ᱠᱟᱛᱷᱟ ᱞᱟᱹᱭ ᱟᱠᱟᱱᱟ, ᱚᱞ ᱢᱮ᱾ ᱱᱚᱣᱟ ᱫᱚ ᱡᱩᱫᱤ ᱵᱚᱱ ᱞᱟᱹᱭᱟ ᱚᱠᱟ ᱚᱱᱚᱬᱦᱮ ᱠᱷᱚᱱ ᱦᱟᱛᱟᱣ ᱟᱠᱟᱱᱟ, ᱦᱮᱸ, ᱱᱚᱣᱟ ᱫᱚ ᱚᱱᱚᱬᱦᱮ ᱨᱮᱱᱟᱜ ᱛᱷᱟᱨ ᱠᱟᱱᱟ, ᱡᱮ ᱚᱠᱟ ᱚᱱᱚᱬᱦᱮ ᱨᱮᱱᱟᱜ ᱛᱷᱟᱨ ᱦᱟᱛᱟᱣ ᱟᱠᱟᱱᱟ, ᱱᱚᱣᱟ ᱠᱚᱫᱚ ᱟᱯᱮ ᱚᱞ ᱦᱩᱭᱩᱜ ᱛᱟᱯᱮ, ᱚᱠᱚᱭ ᱦᱚᱦᱚᱭᱮᱫᱟ, ᱦᱮᱸ, ᱱᱚᱣᱟ ᱠᱚᱫᱚ ᱠᱤᱱᱛᱩ ᱵᱟᱪᱷᱟᱣ ᱩᱰᱩᱝ ᱦᱩᱭᱩᱜ ᱛᱟᱯᱮᱭᱟ, ᱛᱟᱨᱯᱚᱨᱮ ᱚᱱᱟ ᱨᱮᱱᱟᱜ ᱠᱩᱠᱞᱤ ᱨᱮᱱᱟᱜ ᱛᱮᱞᱟ ᱚᱞ ᱦᱩᱭᱩᱜ ᱛᱟᱯᱮᱭᱟ᱾ ᱱᱚᱣᱟ ᱞᱮᱠᱟᱛᱮ ᱡᱩᱫᱤ ᱞᱟᱹᱭ ᱜᱟᱱᱚᱜᱼᱟ ᱡᱮ ᱱᱚᱣᱟ ᱦᱚᱸ ᱡᱩᱫᱤ ᱟᱯᱮ ᱞᱟᱹᱭ ᱟᱯᱮ ᱦᱩᱭᱩᱜᱼᱟ ᱡᱮ ᱚᱠᱟ ᱚᱱᱚᱬᱦᱮ ᱠᱷᱚᱱᱟᱜ ᱱᱚᱣᱟ ᱠᱩᱠᱞᱤ ᱦᱟᱛᱟᱣ ᱟᱠᱟᱱᱟ, ᱛᱟᱦᱚᱞᱮ ᱮᱸᱰᱮᱠᱷᱟᱱ ᱫᱚ ᱥᱩᱵᱤᱫᱷᱟ ᱢᱚᱱᱮ ᱦᱩᱭᱩᱜ ᱠᱟᱱᱟ᱾ ᱱᱚᱣᱟ ᱡᱟᱦᱟᱸ ᱠᱩᱠᱞᱤ ᱯᱳᱭᱞᱳ ᱨᱮᱱᱟᱜ ᱡᱟᱦᱟᱸ ᱦᱟᱛᱟᱣ ᱦᱩᱭ ᱠᱟᱱᱟ, ᱱᱚᱣᱟ ᱫᱚ ᱦᱩᱭᱩᱜ ᱠᱟᱱᱟ ᱟᱭᱳᱣᱟᱜ ᱦᱚᱦᱚ ᱚᱱᱚᱬᱦᱮ ᱠᱷᱚᱱᱟᱜ ᱱᱚᱣᱟ ᱠᱩᱠᱞᱤ ᱫᱚ ᱦᱟᱛᱟᱣ ᱦᱩᱭ ᱠᱟᱱᱟ, ᱦᱮᱸᱥᱮ᱾ ᱱᱚᱣᱟ ᱫᱚ ᱟᱯᱮ ᱠᱚ ᱵᱩᱡᱷᱟᱹᱣ ᱞᱟᱹᱜᱤᱫ ᱛᱮ ᱱᱚᱣᱟ ᱞᱟᱹᱭ ᱦᱩᱭᱩᱜ ᱠᱟᱱᱟ ᱡᱮ ᱱᱚᱣᱟ ᱫᱚ ᱢᱤᱫᱴᱟᱝ ᱥᱟᱡᱮᱥᱚᱱ ᱠᱩᱠᱞᱤ ᱠᱟᱱᱟ, ᱥᱟᱡᱮᱥᱚᱱ ᱞᱮᱠᱟᱛᱮ ᱫᱚᱦᱚ ᱦᱩᱭ ᱠᱟᱱᱟ᱾ ᱛᱟᱨᱯᱚᱨ ᱫᱚᱥᱟᱨ ᱨᱮ ᱡᱟᱦᱟᱸ ᱵᱚᱱ ᱧᱟᱢ ᱮᱫᱟ ᱠᱩᱠᱞᱤ, ᱡᱮ ᱪᱮᱫ ᱞᱮᱫᱟ, ᱟᱯᱮ ᱫᱚ ᱤᱧ ᱨᱮᱱ ᱦᱚᱦᱚᱭ ᱢᱮ, ᱢᱤᱫ ᱫᱷᱟᱣ ᱛᱤᱸᱜᱩ ᱠᱟᱛᱮᱫ ᱢᱟ ᱫᱩᱣᱟᱹᱨ ᱨᱮ᱾ ᱟᱯᱮ ᱢᱮᱱᱛᱮ ᱫᱚ ᱚᱠᱚᱭ, ᱚᱠᱚᱭ ᱫᱩᱣᱟᱹᱨ ᱨᱮ ᱛᱤᱸᱜᱩ ᱠᱟᱛᱮᱫ ᱪᱮᱫᱟᱜ ᱮ ᱦᱚᱦᱚᱭᱟ? ᱚᱞ ᱢᱮ᱾ ᱱᱚᱣᱟ ᱠᱩᱠᱞᱤ ᱦᱚᱸ ᱠᱤᱱᱛᱩ ᱟᱭᱳᱣᱟᱜ ᱦᱚᱦᱚ ᱚᱱᱚᱬᱦᱮ ᱠᱷᱚᱱ ᱦᱟᱛᱟᱣ ᱟᱠᱟᱱᱟ᱾ ᱚᱱᱟ ᱞᱮᱠᱟᱛᱮ ᱟᱯᱮ ᱟᱭᱳᱣᱟᱜ ᱦᱚᱦᱚ ᱚᱱᱚᱬᱦᱮ ᱠᱷᱚᱱᱟᱜ ᱱᱚᱣᱟ ᱠᱩᱠᱞᱤ ᱨᱮᱱᱟᱜ ᱛᱮᱞᱟ ᱵᱮᱱᱟᱣ ᱛᱟᱵᱚᱱ ᱯᱮ ᱟᱨ ᱵᱮᱱᱟᱣ ᱠᱟᱛᱮᱫ ᱯᱟᱲᱦᱟᱜ ᱛᱟᱵᱚᱱ ᱯᱮ ᱱᱟᱭᱛᱮ ᱱᱟᱯᱟᱭ ᱛᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 3 ᱱᱟᱢᱵᱟᱨ ᱨᱮ, 3 ᱱᱟᱢᱵᱟᱨ ᱠᱩᱠᱞᱤ ᱫᱚᱦᱚ ᱦᱩᱭ ᱠᱟᱱᱟ ᱡᱮ ᱪᱮᱫ ᱞᱮᱫᱟᱭ ᱡᱮ ᱵᱮᱱᱟᱣ ᱟᱵᱚᱱ ᱨᱮᱸᱜᱮᱡ ᱦᱚᱲᱟᱜ ᱱᱟᱜᱟᱢ, ᱱᱟᱣᱟ ᱱᱟᱜᱟᱢ, ᱱᱟᱣᱟ ᱱᱟᱜᱟᱢ ᱚᱠᱚᱭ ᱚᱞ, ᱚᱠᱟ ᱚᱱᱚᱬᱦᱮ ᱠᱷᱚᱱ ᱦᱟᱛᱟᱣ ᱟᱠᱟᱱᱟ, ᱱᱚᱣᱟ ᱱᱟᱜᱟᱢ ᱢᱮᱱᱛᱮ ᱫᱚ ᱪᱮᱫ ᱢᱮᱱ ᱟᱠᱟᱱᱟ, ᱚᱞ ᱢᱮ᱾ ᱱᱚᱣᱟ ᱦᱚᱸ, ᱱᱚᱣᱟ ᱡᱟᱦᱟᱸ ᱠᱩᱠᱞᱤ, ᱱᱚᱣᱟ ᱠᱩᱠᱞᱤ ᱫᱚ ᱦᱩᱞ ᱨᱮ ᱚᱱᱚᱬᱦᱮ ᱠᱷᱚᱱ ᱦᱟᱛᱟᱣ ᱟᱠᱟᱱᱟ᱾ ᱦᱮᱸ, ᱟᱨ ᱚᱱᱟ ᱞᱮᱠᱟᱛᱮ ᱟᱯᱮ ᱦᱚᱸ ᱱᱚᱣᱟ ᱦᱩᱞ ᱨᱮ ᱚᱱᱚᱬᱦᱮ ᱯᱟᱲᱦᱟᱜ ᱛᱟᱵᱚᱱ ᱯᱮ ᱟᱨ ᱱᱚᱣᱟ ᱠᱩᱠᱞᱤ ᱨᱮᱱᱟᱜ ᱛᱮᱞᱟ ᱱᱟᱭᱛᱮ ᱱᱟᱯᱟᱭ ᱛᱮ ᱚᱞ ᱛᱟᱵᱚᱱ ᱯᱮ᱾ ᱤᱱᱟᱹ ᱯᱚᱨᱮ 4 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 4 ᱱᱟᱢᱵᱟᱨ ᱠᱩᱠᱞᱤ ᱨᱮ ᱢᱮᱱᱟᱜ ᱟᱠᱟᱫᱟ, ᱛᱤᱥ ᱨᱮᱦᱚᱸ ᱵᱟᱝ ᱟᱹᱭᱫᱟᱹᱨ ᱫᱚ ᱠᱚᱭᱛᱮ ᱵᱟᱝ ᱧᱟᱢᱚᱜ᱾ ᱱᱚᱣᱟ ᱛᱷᱟᱨ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱱᱚᱣᱟ ᱛᱷᱟᱨ ᱛᱮ ᱪᱮᱫ ᱠᱟᱛᱷᱟ ᱯᱷᱚᱴᱮᱞ ᱟᱠᱟᱱᱟ? 4 ᱱᱟᱢᱵᱟᱨ ᱠᱩᱠᱞᱤ ᱨᱮ ᱡᱟᱦᱟᱸ ᱵᱚᱱ ᱧᱮᱞ ᱧᱟᱢ ᱮᱫᱟ, ᱛᱤᱥ ᱨᱮᱦᱚᱸ ᱵᱟᱝ ᱟᱹᱭᱫᱟᱹᱨ ᱫᱚ ᱠᱚᱭᱛᱮ ᱵᱟᱝ ᱧᱟᱢᱚᱜᱼᱟ᱾ ᱱᱚᱣᱟ ᱦᱚᱸ ᱢᱤᱫᱴᱟᱝ ᱚᱱᱚᱬᱦᱮ ᱨᱮᱱᱟᱜ ᱛᱷᱟᱨ ᱠᱟᱱᱟ, ᱡᱮ ᱱᱚᱣᱟ ᱛᱷᱟᱨ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ, ᱱᱚᱣᱟ ᱛᱷᱟᱨ ᱛᱮ ᱪᱮᱫ ᱠᱟᱛᱷᱟ ᱯᱷᱩᱴᱮᱞ ᱟᱠᱟᱱᱟ᱾ ᱱᱚᱣᱟ ᱡᱟᱦᱟᱸ ᱠᱩᱠᱞᱤ, ᱱᱚᱣᱟ ᱦᱚᱸ ᱠᱤᱱᱛᱩ ᱦᱩᱞ ᱨᱮ ᱚᱱᱚᱬᱦᱮ ᱠᱷᱚᱱ ᱦᱟᱛᱟᱣ ᱟᱠᱟᱱᱟ, ᱥᱮ ᱦᱩᱞ ᱚᱱᱚᱬᱦᱮ ᱠᱷᱚᱱᱟᱜ ᱱᱚᱣᱟ ᱠᱩᱠᱞᱤ ᱫᱚ ᱵᱮᱱᱟᱣ ᱦᱩᱭ ᱟᱠᱟᱱᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞᱟ, 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱪᱮᱫ ᱞᱟᱹᱭᱫᱟᱭ? ᱥᱤᱸᱜᱮ ᱧᱤᱫᱟᱹ ᱩᱱᱤ ᱢᱮᱱᱟᱭ ᱟᱵᱚᱱ ᱨᱤᱱᱤᱡ ᱥᱟᱨᱛᱷᱤ᱾ ᱦᱮᱸ, ᱟᱵᱚᱱ ᱨᱤᱱᱤᱡ ᱥᱟᱨᱛᱷᱤ ᱫᱚ ᱚᱠᱚᱭ? ᱩᱱᱤ ᱫᱚ ᱚᱠᱟ ᱞᱮᱠᱟ ᱢᱮᱱᱟᱭᱟ? ᱚᱞ ᱢᱮ᱾ ᱦᱮᱸ, ᱱᱚᱣᱟ ᱡᱟᱦᱟᱸ ᱠᱩᱠᱞᱤ ᱠᱟᱱᱟ, ᱚᱱᱟ ᱠᱩᱠᱞᱤ ᱫᱚ ᱪᱟᱸᱫᱚ ᱥᱚᱦᱟᱜᱽ ᱚᱱᱚᱬᱦᱮ ᱠᱷᱚᱱ ᱦᱟᱛᱟᱣ ᱟᱠᱟᱱᱟ, ᱥᱮ ᱪᱟᱸᱫᱚ ᱥᱚᱦᱟᱜᱽ ᱚᱱᱚᱬᱦᱮ ᱠᱷᱚᱱ ᱵᱮᱱᱟᱣ ᱟᱠᱟᱱᱟ ᱚᱱᱟ ᱠᱩᱠᱞᱤ ᱫᱚ᱾ ᱦᱮᱸ, ᱚᱱᱟ ᱞᱮᱠᱟᱛᱮ ᱪᱟᱸᱫᱚ ᱥᱚᱦᱟᱜᱽ ᱚᱱᱚᱬᱦᱮ ᱱᱟᱭᱛᱮ ᱱᱟᱯᱟᱭ ᱛᱮ ᱯᱟᱲᱦᱟᱜ ᱛᱟᱵᱚᱱ ᱯᱮ, ᱟᱨ ᱚᱱᱟ ᱨᱮᱱᱟᱜ ᱡᱟᱦᱟᱸ ᱛᱮᱞᱟ ᱵᱮᱱᱟᱣ ᱠᱟᱛᱮ ᱯᱟᱲᱦᱟᱜ ᱛᱟᱵᱚᱱ ᱯᱮ᱾ ᱤᱱᱟᱹ ᱯᱚᱨᱮ ᱡᱟᱦᱟᱸ ᱠᱩᱠᱞᱤ ᱫᱚᱦᱚ ᱦᱩᱭ ᱠᱟᱱᱟ 6 ᱱᱟᱢᱵᱟᱨ ᱨᱮ, ᱡᱮ ᱥᱮᱨᱢᱟ ᱨᱮᱱᱟᱜ ᱥᱩᱠ ᱫᱚ ᱮᱲᱚᱝ ᱟᱵᱚ ᱨᱮᱭᱟᱜ ᱥᱟᱹᱜᱟᱹᱭ, ᱪᱟᱸᱫᱚ ᱨᱮᱭᱟᱜ ᱥᱚᱦᱟᱜᱽ ᱛᱟᱵᱚ ᱚᱱᱟ ᱜᱮᱪᱚ ᱢᱩᱨᱟᱹᱭ᱾ ᱚᱠᱚᱭᱟᱜ ᱚᱞ, ᱚᱠᱟ ᱚᱱᱚᱬᱦᱮ ᱠᱷᱚᱱ ᱦᱟᱛᱟᱣ ᱟᱠᱟᱱᱟ, ᱮᱢ ᱟᱠᱟᱱ ᱛᱷᱟᱨ ᱨᱮᱭᱟᱜ ᱠᱟᱛᱷᱟ ᱚᱞ ᱢᱮ᱾ ᱦᱮᱸ, ᱱᱚᱰᱮ ᱫᱚ ᱠᱟᱛᱷᱟ ᱚᱞ ᱢᱮ᱾ ᱱᱚᱣᱟ ᱦᱚᱸ ᱪᱟᱸᱫᱚ ᱥᱚᱦᱟᱜᱽ ᱚᱱᱚᱬᱦᱮ ᱨᱮᱱᱟᱜ, ᱚᱱᱚᱬᱦᱮ ᱠᱷᱚᱱ ᱜᱮ ᱱᱚᱣᱟ ᱠᱩᱠᱞᱤ ᱦᱚᱸ ᱵᱮᱱᱟᱣ ᱟᱠᱟᱱᱟ ᱥᱟᱡᱮᱥᱚᱱ ᱞᱮᱠᱟᱛᱮ᱾ ᱱᱚᱣᱟ ᱨᱮᱱᱟᱜ ᱛᱮᱞᱟ ᱟᱯᱮ ᱛᱮᱜᱮ ᱚᱞ ᱛᱟᱵᱚᱱ ᱯᱮ ᱟᱨ ᱯᱟᱲᱦᱟᱜ ᱛᱟᱵᱚᱱ ᱯᱮ᱾ ᱤᱱᱟᱹ ᱯᱚᱨᱮ ᱡᱟᱦᱟᱸ ᱠᱩᱠᱞᱤ ᱫᱚᱦᱚ ᱦᱩᱭ ᱠᱟᱱᱟ ᱡᱮ 7 ᱱᱟᱢᱵᱟᱨ ᱨᱮ, ᱵᱤᱱ ᱢᱩᱪᱟᱹᱫᱚᱜ ᱚᱠᱛᱚ ᱴᱷᱮᱱ ᱦᱚᱸ ᱥᱟᱹᱨᱤ ᱢᱟᱱᱣᱟ ᱡᱤᱣᱤ ᱫᱚ ᱫᱤᱱᱟᱹᱢ ᱜᱮᱪᱚ ᱟᱹᱫᱷᱤᱜ ᱠᱟᱱᱟ᱾ ᱱᱚᱣᱟ ᱫᱚ ᱚᱱᱚᱬᱦᱮ ᱨᱮᱱᱟᱜ ᱛᱷᱟᱨ ᱠᱟᱱᱟ᱾ ᱛᱟᱨᱯᱚᱨᱮ ᱞᱟᱹᱭᱫᱟ ᱡᱮ ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ, ᱢᱟᱱᱣᱟ ᱡᱤᱣᱤ ᱚᱠᱟ ᱞᱮᱠᱟ ᱫᱤᱱᱟᱹᱢ ᱜᱮ ᱟᱹᱫᱷᱤᱜ ᱠᱟᱱᱟ᱾ ᱱᱚᱣᱟ ᱫᱚ ᱦᱩᱭᱩᱜ ᱠᱟᱱᱟ ᱟᱹᱛᱩ ᱫᱟᱜ ᱢᱟ ᱜᱚᱫᱚ ᱜᱚᱫᱚ ᱚᱱᱚᱬᱦᱮ ᱠᱷᱚᱱ ᱱᱚᱣᱟ ᱠᱩᱠᱞᱤ ᱫᱚ ᱥᱟᱡᱮᱥᱚᱱ ᱞᱮᱠᱟᱛᱮ ᱵᱮᱱᱟᱣ ᱟᱠᱟᱱᱟ᱾ ᱦᱮᱸ ᱥᱮ? ᱤᱱᱟᱹ ᱯᱚᱨᱮ ᱡᱟᱦᱟᱸ ᱯᱚᱨᱮ ᱠᱩᱠᱞᱤ ᱫᱚ ᱧᱟᱢ ᱮᱫᱟ 8 ᱱᱟᱢᱵᱟᱨ ᱨᱮ, ᱟᱹᱛᱩ ᱫᱟᱜ ᱢᱟ ᱜᱚᱫᱚ ᱜᱚᱫᱚ, ᱱᱚᱣᱟ ᱚᱱᱚᱬᱦᱮ ᱨᱮᱭᱟᱜ ᱥᱟᱨ ᱠᱟᱛᱷᱟ ᱚᱞ ᱢᱮ, ᱟᱨ ᱵᱟᱝᱠᱷᱟᱱ ᱥᱮ ᱱᱚᱣᱟ ᱚᱱᱚᱬᱦᱮ ᱨᱮ ᱚᱠᱟ ᱞᱮᱠᱟᱱ ᱪᱤᱛᱟᱹᱨ ᱯᱷᱚᱴᱮᱞ ᱟᱠᱟᱱᱟ ᱚᱞ ᱢᱮ᱾ ᱱᱚᱣᱟ ᱫᱚ ᱚᱵᱽᱞᱤᱠ ᱠᱟᱛᱮ ᱱᱚᱣᱟ ᱢᱮᱱᱟᱜᱼᱟ, ᱡᱮ ᱱᱚᱣᱟ ᱨᱮᱱᱟᱜ ᱠᱩᱠᱞᱤ ᱵᱟᱨ ᱞᱮᱠᱟᱛᱮ ᱦᱚᱭᱛᱳ ᱦᱮᱡ ᱫᱟᱲᱮᱭᱟᱜᱼᱟ ᱱᱚᱝᱠᱟ᱾ ᱚᱱᱟ ᱦᱚᱛᱮᱡ ᱛᱮ ᱱᱚᱣᱟ ᱫᱚ ᱵᱟᱨ ᱞᱮᱠᱟᱛᱮ ᱵᱮᱱᱟᱣ ᱟᱠᱟᱱᱟ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ, 9 ᱱᱟᱢᱵᱟᱨ ᱠᱩᱠᱞᱤ᱾ 9 ᱱᱟᱢᱵᱟᱨ ᱠᱩᱠᱞᱤ ᱨᱮ ᱪᱮᱫ ᱞᱟᱹᱭᱫᱟᱭ? ᱫᱷᱟᱹᱨᱛᱤ ᱪᱮᱛᱟᱱ ᱡᱤᱣᱤ ᱥᱤᱨᱤᱡᱽ ᱚᱝ ᱟᱫᱚᱢ ᱚᱝ ᱠᱮ, ᱚᱠᱚᱭᱟᱜ ᱚᱞ, ᱱᱚᱣᱟ ᱚᱱᱚᱬᱦᱮ ᱚᱠᱟ ᱠᱷᱚᱱ ᱦᱟᱛᱟᱣ ᱟᱠᱟᱱᱟ, ᱚᱠᱚᱭᱟᱜ ᱚᱝ ᱫᱟᱲᱮ ᱛᱮ ᱫᱷᱟᱹᱨᱛᱤ ᱡᱤᱣᱤ ᱥᱤᱨᱤᱡᱽ ᱞᱮᱱᱟ? ᱦᱮᱸ ᱥᱮ, ᱚᱠᱚᱭᱟᱜ ᱚᱝ ᱫᱟᱲᱮ ᱛᱮ ᱫᱷᱟᱹᱨᱛᱤ ᱡᱤᱣᱤ ᱥᱤᱨᱤᱡᱽ ᱞᱮᱱᱟ? ᱱᱚᱣᱟ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱱᱚᱣᱟ ᱫᱚ ᱢᱮᱱ ᱜᱟᱱᱚᱜᱼᱟ ᱡᱮ ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ ᱨᱮᱭᱟᱜ ᱚᱱᱚᱬᱦᱮ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱚᱞ, ᱚᱱᱟ ᱚᱱᱚᱬᱦᱮ ᱠᱷᱚᱱ ᱱᱚᱣᱟ ᱠᱩᱠᱞᱤ ᱫᱚ ᱦᱟᱛᱟᱣ ᱟᱠᱟᱱᱟ᱾ ᱚᱱᱟ ᱞᱮᱠᱟᱛᱮ ᱱᱚᱣᱟ ᱠᱩᱠᱞᱤ ᱨᱮᱱᱟᱜ ᱛᱮᱞᱟ ᱟᱯᱮ ᱛᱮᱜᱮ ᱵᱮᱱᱟᱣ ᱠᱟᱛᱮᱫ ᱥᱮ ᱚᱱᱟ ᱚᱱᱚᱬᱦᱮ ᱯᱟᱲᱦᱟᱣ ᱠᱟᱛᱮᱫ ᱛᱮᱞᱟ ᱠᱚᱫᱚ ᱚᱞ ᱥᱟᱹᱛ ᱛᱟᱵᱚᱱ ᱯᱮ ᱵᱤᱱᱤᱰ ᱞᱟᱹᱜᱤᱫ ᱛᱮ᱾ ᱤᱱᱟᱹ ᱯᱚᱨᱮ ᱡᱟᱦᱟᱸ ᱠᱩᱠᱞᱤ ᱵᱚᱱ ᱱᱚᱰᱮ ᱧᱮᱞᱟ, ᱡᱮ ᱚᱱᱟ ᱠᱩᱠᱞᱤ ᱫᱚ 10 ᱱᱟᱢᱵᱟᱨ ᱨᱮ ᱢᱮᱱᱟᱜ ᱟᱠᱟᱫᱟ, ᱡᱮ ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ ᱚᱠᱟ ᱠᱷᱚᱱ ᱦᱟᱛᱟᱣ ᱟᱠᱟᱱᱟ, ᱚᱱᱟ ᱚᱱᱚᱬᱦᱮ ᱯᱟᱲᱦᱟᱣ ᱟᱠᱟᱫ ᱞᱮᱠᱟᱛᱮ ᱢᱟᱹᱱᱢᱤ ᱥᱤᱨᱡᱚᱱ ᱠᱟᱛᱷᱟ ᱚᱞ ᱢᱮ᱾ ᱢᱟᱹᱱᱢᱤ ᱥᱤᱨᱡᱚᱱ ᱠᱟᱛᱷᱟ ᱚᱞ ᱢᱮ, ᱚᱠᱟ ᱪᱤᱠᱟᱹ ᱞᱮᱠᱟᱛᱮ ᱢᱟᱹᱱᱢᱤ ᱠᱚ ᱥᱤᱨᱡᱚᱱ ᱮᱱᱟ ᱥᱮᱠᱚ ᱡᱟᱱᱟᱢ ᱮᱱᱟ, ᱚᱱᱟ ᱠᱟᱛᱷᱟ ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ ᱚᱱᱚᱬᱦᱮ ᱠᱷᱚᱱ ᱚᱱᱟ ᱠᱟᱛᱷᱟ ᱚᱞ ᱢᱮ᱾ ᱤᱱᱟᱹ ᱯᱚᱨᱮ ᱠᱩᱠᱞᱤ ᱡᱟᱦᱟᱸ ᱵᱚᱱ ᱱᱚᱰᱮ ᱵᱚᱱ ᱧᱮᱞ ᱧᱟᱢ ᱮᱫᱟ ᱡᱮ 11 ᱨᱮ ᱡᱮ ᱵᱚᱦᱚᱜ ᱛᱤᱨᱩᱵ ᱛᱟᱦᱮᱱ ᱠᱷᱟᱱ ᱜᱩᱡᱩᱜ ᱵᱮᱥᱟ᱾ ᱦᱮᱸ ᱥᱮ, ᱵᱚᱦᱚᱜ ᱛᱤᱨᱩᱵ ᱛᱟᱦᱮᱱ ᱠᱷᱟᱱ ᱜᱩᱡᱩᱜ ᱵᱮᱥᱟ, ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱟᱨ ᱵᱚᱦᱚᱜ ᱛᱤᱨᱩᱵ ᱛᱟᱦᱮᱱ ᱠᱷᱟᱱ ᱜᱩᱡᱩᱜ ᱫᱚ ᱪᱮᱫᱟᱜ ᱵᱮᱥᱟ? ᱚᱞ ᱢᱮ᱾ ᱱᱚᱣᱟ ᱚᱱᱚᱬᱦᱮ ᱫᱚ ᱦᱟᱛᱟᱣ ᱦᱩᱭ ᱠᱟᱱᱟ, ᱱᱚᱣᱟ ᱚᱱᱚᱬᱦᱮ ᱨᱮᱱᱟᱜ ᱛᱷᱟᱨ ᱫᱚ ᱦᱟᱛᱟᱣ ᱦᱩᱭ ᱠᱟᱱᱟ ᱦᱩᱞ ᱨᱮ ᱚᱱᱚᱬᱦᱮ ᱠᱷᱚᱱᱟᱜ᱾ ᱦᱮᱸ, ᱱᱚᱣᱟ ᱚᱱᱚᱬᱦᱮ ᱠᱷᱚᱱ ᱦᱟᱛᱟᱣ ᱟᱠᱟᱱᱟ᱾ ᱱᱟᱭᱛᱮ ᱱᱟᱯᱟᱭ ᱛᱮ ᱱᱚᱣᱟ ᱨᱮᱱᱟᱜ ᱛᱮᱞᱟ ᱚᱞ ᱠᱟᱛᱮ ᱥᱟᱯᱲᱟᱣ ᱛᱟᱵᱚᱱ ᱯᱮ᱾ ᱛᱟᱯᱚᱨᱮ ᱢᱩᱪᱟᱹᱫ ᱡᱟᱦᱟᱸ ᱠᱩᱠᱞᱤ, ᱡᱮ 12 ᱜᱚᱴᱟᱝ ᱠᱩᱠᱞᱤ, ᱡᱮ ᱪᱟᱸᱫᱚ ᱥᱚᱦᱟᱜᱽ ᱚᱱᱚᱬᱦᱮ ᱛᱟᱞᱟᱛᱮ ᱚᱱᱚᱬᱦᱤᱭᱟᱹ ᱚᱠᱟ ᱞᱮᱠᱟᱱ ᱩᱭᱦᱟᱹᱨ ᱥᱚᱫᱚᱨ ᱟᱠᱟᱫᱟ, ᱚᱞ ᱥᱚᱫᱚᱨ ᱢᱮ᱾ ᱩᱭᱦᱟᱹᱨ ᱚᱞ ᱥᱚᱫᱚᱨ ᱢᱮ᱾ ᱱᱚᱰᱮ ᱡᱟᱦᱟᱸ ᱛᱮᱦᱮᱧᱟᱜ ᱱᱚᱣᱟ ᱥᱟᱡᱮᱥᱚᱱ ᱨᱮ ᱜᱟᱞᱢᱟᱨᱟᱣ ᱦᱩᱭᱱᱟ, ᱡᱮ ᱪᱮᱫ ᱜᱟᱞᱢᱟᱨᱟᱣ ᱦᱩᱭᱱᱟ, ᱡᱮ 5 ᱱᱟᱢᱵᱟᱨ ᱨᱮᱱᱟᱜ ᱠᱩᱠᱞᱤ, ᱦᱮᱸ ᱥᱮ, ᱵᱟᱨᱭᱟ ᱚᱞ ᱦᱩᱭᱩᱜᱼᱟ᱾ 5 ᱤᱱᱴᱩ 2 ᱥᱚᱢᱟᱱ 10᱾ ᱱᱚᱣᱟ 10 ᱱᱟᱢᱵᱟᱨ ᱠᱩᱠᱞᱤ ᱞᱟᱹᱜᱤᱫ ᱛᱮ ᱱᱚᱰᱮ 12ᱴᱤ ᱠᱩᱠᱞᱤ ᱵᱮᱱᱟᱣ ᱟᱠᱟᱱᱟ ᱥᱟᱡᱮᱥᱚᱱ ᱞᱮᱠᱟᱛᱮ᱾ ᱱᱚᱣᱟ 12ᱴᱤ ᱠᱩᱠᱞᱤ ᱠᱷᱚᱱᱟᱜ ᱜᱮ ᱥᱟᱡᱮᱥᱚᱱ ᱨᱮ ᱡᱟᱦᱟᱸ ᱢᱮᱱᱟᱜ ᱟᱠᱟᱫᱟ, ᱚᱱᱟ ᱠᱷᱚᱱ ᱜᱮ, ᱟᱥᱚᱜ ᱠᱟᱹᱱᱟᱹᱧ ᱱᱚᱣᱟ ᱠᱷᱚᱱ ᱜᱮ ᱟᱯᱮ ᱯᱮ ᱧᱟᱢᱟ᱾ ᱦᱮᱸ, ᱱᱚᱣᱟ ᱫᱚ ᱚᱱᱚᱬᱦᱮ ᱯᱟᱦᱴᱟ ᱠᱷᱚᱱᱟᱜ ᱱᱚᱣᱟ ᱥᱟᱡᱮᱥᱚᱱ ᱮᱢ ᱦᱩᱭ ᱠᱟᱱᱟ᱾ ᱮᱨᱯᱚᱨᱮ ᱡᱟᱦᱟᱸ ᱢᱮᱱᱟᱜ ᱟᱠᱟᱫᱟ ᱚᱱᱚᱬᱦᱮ ᱯᱟᱦᱴᱟ ᱢᱮᱱᱟᱜ, ᱡᱮ ᱚᱱᱚᱞ ᱯᱟᱦᱴᱟ ᱢᱮᱱᱟᱜ ᱟᱠᱟᱫᱟ, ᱠᱟᱹᱦᱱᱤ ᱯᱟᱦᱴᱟ ᱢᱮᱱᱟᱜ ᱟᱠᱟᱫᱟ, ᱟᱨ ᱜᱟᱭᱟᱱ ᱯᱟᱦᱴᱟ ᱢᱮᱱᱟᱜ ᱟᱠᱟᱫᱟ, ᱚᱱᱟ ᱠᱚᱨᱮᱱᱟᱜ ᱥᱟᱡᱮᱥᱚᱱ ᱦᱚᱸ ᱛᱟᱭᱚᱢ ᱫᱟᱨᱟᱢ ᱛᱮᱦᱮᱧ ᱜᱟᱯᱟ ᱛᱮᱜᱮ ᱟᱯᱮ ᱱᱚᱣᱟ ᱵᱷᱤᱰᱤᱭᱳ ᱛᱟᱞᱟ ᱢᱟᱫᱽᱫᱷᱚᱢ ᱛᱮᱜᱮ ᱯᱮ ᱧᱟᱢᱟ᱾ ᱦᱮᱸ, ᱱᱚᱣᱟ ᱠᱚ ᱠᱩᱠᱞᱤ ᱨᱮᱱᱟᱜ ᱛᱮᱞᱟ ᱟᱯᱮ ᱱᱟᱭᱛᱮ ᱱᱟᱯᱟᱭ ᱛᱮ ᱯᱟᱲᱦᱟᱣ ᱠᱟᱛᱮ ᱱᱚᱣᱟ ᱠᱩᱠᱞᱤ ᱨᱮᱱᱟᱜ ᱛᱮᱞᱟ ᱠᱚ ᱥᱟᱹᱛ ᱥᱟᱯᱲᱟᱣ ᱛᱟᱵᱚᱱ ᱯᱮ᱾ ᱟᱨ ᱤᱱᱟᱹ ᱛᱟᱭᱚᱢ ᱛᱮᱜᱮ ᱟᱯᱮ ᱱᱚᱣᱟ ᱚᱱᱚᱞ, ᱠᱟᱹᱦᱱᱤ ᱟᱨ ᱜᱟᱭᱟᱱ ᱨᱮᱱᱟᱜ ᱡᱟᱦᱟᱸ ᱠᱩᱠᱞᱤ ᱨᱮᱱᱟᱜ ᱥᱟᱡᱮᱥᱚᱱ ᱠᱚ ᱦᱩᱭᱩᱜᱼᱟ, ᱚᱱᱟ ᱠᱚ ᱟᱯᱮ ᱠᱚ ᱱᱚᱣᱟ ᱵᱷᱤᱰᱤᱭᱳ ᱛᱟᱞᱟ ᱛᱮᱜᱮᱧ ᱞᱟᱹᱭ ᱥᱚᱫᱚᱨ ᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱤᱱᱟᱹᱜ ᱫᱷᱟᱹᱨᱤᱡ ᱜᱮ᱾